ᱦᱮᱞᱳ ᱮᱵᱷᱨᱤᱣᱟᱱ, ᱪᱮᱫ ᱞᱮᱠᱟ ᱢᱮᱱᱟᱜ ᱯᱮᱭᱟ? ᱟᱥᱟᱭ ᱫᱟᱹᱧ ᱡᱚᱛᱚ ᱦᱚᱲ ᱱᱟᱯᱟᱭ ᱜᱮ ᱢᱮᱱᱟᱜ ᱯᱮᱭᱟ᱾ ᱤᱧ ᱦᱚᱸᱯᱮ ᱧᱮᱞᱤᱧ ᱠᱟᱱ ᱯᱷᱤᱴ ᱮᱱᱰ ᱯᱷᱟᱭᱤᱱ ᱜᱮ ᱢᱤᱱᱟᱹᱧᱟ᱾ ᱛᱚ ᱪᱚᱞᱚ, ᱟᱨ ᱵᱮᱥᱤ ᱵᱟᱝ ᱡᱷᱟᱲᱟ ᱠᱟᱢ ᱠᱟᱛᱮ ᱛᱮᱦᱮᱧᱟᱜ ᱵᱷᱤᱰᱤᱭᱳ ᱫᱚᱧ ᱥᱩᱨᱩ ᱞᱮᱜᱮ᱾ ᱛᱮᱦᱮᱧ ᱫᱚ ᱢᱤᱫᱴᱮᱱ ᱵᱷᱤᱰᱤᱭᱳᱧ ᱨᱳᱥᱴ ᱛᱟᱵᱚᱱᱟ, ᱡᱟᱦᱟᱸᱭ ᱵᱷᱤᱰᱤᱭᱳ ᱫᱚ ᱚᱱᱟ ᱪᱩᱪᱩᱡ ᱵᱷᱩᱜᱟᱹᱜ ᱧᱟᱢ ᱞᱟᱹᱜᱤᱫ ᱡᱚᱛᱚ ᱠᱤᱪᱷᱩᱭ ᱠᱚᱨᱟᱣ ᱫᱟᱲᱮᱭᱟᱜᱼᱟ᱾ ᱵᱚᱞᱮᱱ ᱠᱤ? ᱦᱮᱸ, ᱴᱷᱤᱠ ᱜᱤᱧ ᱢᱮᱱᱫᱟ᱾ ᱱᱩᱭ ᱫᱚ ᱱᱚᱝᱠᱟᱱ ᱵᱷᱤᱰᱤᱭᱳ ᱦᱚᱲ ᱫᱚ ᱟᱯᱮ ᱡᱟᱹᱱᱤᱡ ᱯᱨᱤᱛᱷᱤᱵᱤ ᱨᱮ ᱵᱟᱯᱮ ᱧᱮᱞ ᱟᱠᱟᱫ ᱠᱚᱣᱟ᱾ ᱛᱚ ᱱᱤᱛᱚᱜ ᱫᱚ ᱱᱤᱥᱪᱚᱭ ᱯᱮ ᱵᱩᱡᱽ ᱧᱟᱢ ᱠᱟᱫᱟ ᱡᱮ ᱚᱱᱟ ᱫᱚ ᱠᱷᱩᱵ ᱪᱚᱨᱪᱟ ᱨᱮ ᱯᱟᱲᱟᱣ ᱟᱠᱟᱱᱟ᱾ ᱛᱚ ᱱᱤᱥᱪᱚᱭ ᱯᱮ ᱵᱩᱡᱽ ᱧᱟᱢ ᱠᱟᱫ ᱜᱮᱭᱟ ᱚᱠᱚᱭ ᱱᱤᱭᱟᱹ ᱠᱟᱛᱷᱟᱧ ᱢᱮᱱᱫᱟ᱾ ᱭᱮᱥ, ᱚᱣᱟᱱ ᱮᱱᱰ ᱚᱱᱞᱤ ᱵᱷᱩᱥᱲᱤ ᱵᱟᱞᱟ ᱞᱚᱵᱚ ᱦᱟᱸᱥᱫᱟ, ᱞᱚᱵᱚ ᱦᱟᱸᱥᱫᱟ, ᱞᱚᱵᱚ ᱦᱟᱸᱥᱫᱟ᱾ ᱱᱩᱭ ᱞᱮᱠᱟᱱ ᱢᱮᱭᱟᱠᱷᱳᱨ ᱦᱚᱲ ᱫᱚ ᱱᱚᱣᱟ ᱯᱨᱤᱛᱷᱤᱵᱤ ᱨᱮ ᱵᱟᱹᱱᱩᱜ ᱠᱚᱣᱟ᱾ ᱢᱟᱱᱮ, ᱵᱟᱹᱦᱩ ᱛᱟᱦᱮᱱ ᱛᱩᱞᱩᱡ ᱮᱴᱟᱜ ᱦᱚᱲ ᱥᱚᱸᱜᱮ ᱞᱟᱹᱭᱚᱜ ᱠᱟᱱᱟ ᱡᱮ ᱤᱧ ᱫᱚᱧ ᱰᱟᱺᱜᱩᱣᱟᱹ ᱠᱚᱲᱟ ᱠᱟᱱᱟ, ᱚᱱᱠᱟ ᱠᱟᱛᱮ ᱛᱤᱱᱟᱹᱜ ᱦᱚᱲ ᱪᱚᱭ ᱜᱷᱟᱯᱟ ᱜᱷᱚᱯ ᱟᱠᱟᱫ ᱠᱚᱣᱟ᱾ ᱢᱟᱱᱮ, ᱪᱮᱫ ᱞᱮᱠᱟᱱ ᱪᱷᱟᱹᱜᱩᱭᱞᱟ ᱦᱚᱲ ᱱᱩᱭ ᱫᱚ᱾ ᱪᱷᱤ ᱪᱷᱤ ᱪᱷᱤ, ᱞᱟᱡᱟ ᱥᱚᱨᱚᱢ ᱵᱟᱹᱱᱩᱜ ᱛᱟᱭᱟ᱾ ᱱᱩᱭ ᱦᱚᱛᱮᱡ ᱛᱮ ᱢᱤᱫᱴᱮᱡ ᱠᱩᱲᱤ ᱜᱤᱫᱽᱨᱟᱹᱭ ᱜᱚᱡ ᱮᱱᱟ, ᱟᱵᱚ ᱢᱚᱫᱽᱫᱷᱮ ᱨᱮ ᱨᱟᱭᱰᱟᱨ ᱠᱩᱲᱤ ᱵᱟᱹᱱᱩᱭ ᱠᱟᱫᱮᱭᱟ, ᱚᱱᱟ ᱫᱚ ᱱᱤᱭᱟᱹ ᱫᱚ ᱠᱳᱱᱳ ᱪᱤᱱᱛᱟᱹ ᱵᱟᱹᱱᱩᱜᱼᱟ᱾ ᱛᱚ ᱱᱩᱭ ᱱᱤᱭᱟᱹ ᱟᱨ ᱛᱤᱱᱟᱹᱜ ᱦᱚᱲ ᱠᱚ ᱤᱭᱟᱹᱭᱮᱫᱟ, ᱟᱱᱫᱳᱞᱚᱱ ᱫᱟᱠᱚ ᱡᱮ ᱱᱩᱭ ᱫᱚ ᱤᱭᱟᱹ ᱠᱟᱱᱟᱭ, ᱱᱩᱭ ᱫᱳᱥᱤ ᱵᱟᱝ ᱠᱟᱱᱟᱭ, ᱤᱭᱟᱹ ᱠᱟᱱᱟᱭ, ᱮᱴᱟᱜ ᱦᱚᱲ ᱥᱚᱸᱜᱮ ᱥᱚᱢᱯᱚᱨᱠᱚ ᱛᱟᱦᱮᱸ ᱞᱮᱱ ᱛᱟᱭᱟ ᱨᱟᱭᱰᱟᱨ ᱠᱩᱲᱤᱭᱟᱜ᱾ ᱮᱴᱟᱜ ᱦᱚᱲ ᱥᱚᱸᱜᱮ ᱡᱩᱫᱤ ᱥᱚᱢᱯᱚᱨᱠᱚ ᱛᱟᱦᱮᱸ ᱞᱮᱱ ᱛᱚᱠᱷᱚᱱ ᱫᱚ ᱚᱠᱟᱨᱮ ᱤᱭᱟᱹ ᱞᱮᱫᱟ, ᱥᱩᱥᱟᱭᱤᱰ ᱞᱮᱫᱟ? ᱱᱩᱭ ᱥᱚᱸᱜᱮ ᱡᱚᱠᱷᱚᱱ ᱜᱮ ᱥᱚᱢᱯᱚᱨᱠᱚ ᱨᱮ ᱦᱮᱡ ᱮᱱᱟ ᱛᱚᱠᱷᱚᱱ ᱜᱮ ᱪᱟᱜ ᱤᱭᱟᱹ ᱠᱮᱫᱟᱭ, ᱥᱩᱥᱟᱭᱤᱰ ᱠᱮᱫᱟᱭ᱾ ᱠᱟᱛᱷᱟᱴᱟ ᱴᱷᱤᱠᱤ ᱵᱚᱞᱮᱪᱷᱮᱱ᱾ ᱚᱱᱟ ᱫᱚ ᱚᱠᱚᱨ ᱯᱮ ᱧᱮᱞ ᱮᱫᱟ? ᱱᱤᱛᱚᱜ ᱨᱟᱭᱰᱟᱨ ᱠᱩᱲᱤ ᱱᱤᱛᱚᱜ ᱫᱚ ᱤᱭᱟᱹᱭ ᱠᱟᱱᱟ, ᱫᱳᱥᱮ ᱠᱟᱱᱟ ᱯᱮ᱾ ᱱᱩᱭ ᱡᱚᱠᱷᱚᱱ ᱤᱭᱟᱹ, ᱱᱤᱛᱚᱜ ᱫᱚ ᱵᱩᱡᱽ ᱮᱫᱟ ᱱᱩᱭ ᱯᱷᱟᱸᱥᱟᱜ ᱠᱟᱱᱟᱭ ᱞᱚᱵᱚ ᱜᱟᱹᱭ, ᱛᱚᱠᱷᱚᱱ ᱱᱤᱛᱚᱜ ᱫᱚᱯᱮ ᱵᱩᱡᱽ ᱮᱫᱟ ᱡᱮ ᱱᱩᱭ ᱫᱚ ᱪᱤᱠᱟᱹ ᱛᱮᱵᱚᱱ ᱵᱟᱧᱪᱟᱣᱮᱭᱟ᱾ ᱱᱤᱛᱚᱜ ᱫᱚ ᱦᱟᱹᱱᱤ ᱠᱩᱲᱤᱭᱟᱜ ᱤᱭᱟᱹ ᱯᱮ ᱯᱟᱸᱡᱟᱭᱮᱫᱟ᱾ ᱢᱟᱱᱮ ᱱᱩᱠᱩ ᱥᱟᱯᱳᱨᱴᱟᱨ ᱦᱚᱸ ᱮᱠᱫᱚᱢ ᱤᱭᱟᱹ ᱵᱟᱨᱚ ᱵᱟᱹᱪᱠᱟᱹ ᱞᱮᱠᱟ ᱠᱚ ᱤᱭᱟᱹᱭᱮᱫᱟ᱾ ᱡᱟᱦᱟᱸᱭ ᱫᱳᱥᱤ ᱠᱟᱱᱟᱭ ᱡᱮ ᱱᱩᱭ ᱡᱟᱛᱮ ᱱᱩᱭ ᱠᱩᱲᱤ ᱤᱭᱟᱹᱭ ᱧᱟᱢ, ᱚᱱᱟ ᱫᱚ ᱩᱱᱠᱩᱣᱟᱜ ᱫᱚ ᱤᱭᱟᱹ ᱫᱚ ᱵᱟᱹᱱᱩᱜᱼᱟ᱾ ᱱᱩᱠᱩ ᱫᱚ ᱢᱮᱛᱟ ᱠᱚ ᱩᱱᱤ ᱤᱭᱟᱹ ᱟᱹᱭᱢᱟᱹᱭ ᱠᱷᱳᱨ ᱤᱭᱟᱹ ᱜᱮᱵᱚᱱ ᱵᱟᱧᱪᱟᱣᱮᱭᱟ, ᱱᱤᱨᱞᱚᱡᱽᱡᱚ ᱦᱮᱱᱟᱜ ᱠᱚᱣᱟ᱾ ᱟᱯᱮ ᱚᱲᱟᱜ ᱨᱮ ᱤᱭᱟᱹ ᱵᱟᱹᱱᱩᱜ ᱠᱟᱜ ᱠᱚᱣᱟ? ᱜᱚᱜᱚ ᱵᱟᱹᱱᱩᱜ ᱠᱚᱣᱟ ᱡᱮ ᱩᱱᱠᱩ ᱡᱩᱫᱤ ᱢᱤᱫ ᱪᱷᱚᱴᱮ ᱤᱭᱟᱹ ᱠᱚᱣᱟ, ᱛᱟᱦᱞᱮ ᱟᱯᱮ ᱫᱚ ᱛᱟᱦᱞᱮ ᱚᱱᱠᱟ ᱦᱚᱸᱯᱮ ᱥᱟᱯᱳᱨᱴᱟᱭᱟ? ᱱᱤᱨᱞᱚᱡᱽᱡᱚ ᱦᱮᱱᱟᱜ ᱠᱚᱣᱟ, ᱱᱤᱱᱟᱹᱜ ᱜᱟᱱ ᱦᱚᱸ ᱞᱟᱡᱟ ᱥᱚᱨᱚᱢ ᱵᱟᱹᱱᱩᱜ ᱛᱟᱯᱮᱭᱟ ᱵᱟᱝ? ᱩᱱᱤ ᱠᱩᱲᱤ ᱡᱟᱛᱮ ᱡᱟᱥᱴᱤᱥ ᱮ ᱧᱟᱢ, ᱚᱱᱟ ᱞᱟᱹᱜᱤᱫ ᱤᱭᱟᱹᱭ ᱯᱮ, ᱥᱮ ᱫᱚ ᱵᱟᱝ ᱩᱱᱤ ᱜᱟᱹᱭ ᱜᱮ ᱟᱨᱚ ᱠᱚ ᱥᱟᱯᱳᱨᱴᱮ ᱠᱟᱱᱟ᱾ ᱰᱷᱮᱢᱱᱟ ᱪᱩᱫᱟ ᱜᱮ ᱱᱮᱜ ᱠᱚ᱾ কি মানুষ রে বাবা, ছি! ᱚᱲᱟᱜ ᱨᱮ ᱵᱟᱹᱦᱩ ᱛᱟᱦᱮᱱ ᱛᱩᱞᱩᱡ ᱟᱢ ᱫᱚ ᱢᱚᱡᱽ ᱜᱮ ᱰᱟᱺᱜᱩᱣᱟᱹ ᱠᱚᱲᱟ ᱞᱮᱠᱟ ᱦᱟᱱᱟ ᱫᱮᱥ ᱱᱟᱣᱟ ᱫᱮᱥᱮᱢ ᱫᱟᱬᱟ ᱵᱟᱲᱟᱭ ᱠᱟᱱᱟ᱾ ᱟᱨ ᱱᱟᱛᱮ ᱟᱭᱳ ᱦᱚᱲ ᱫᱚ ᱛᱟᱢ ᱤᱭᱟᱹ ᱠᱟᱛᱮ, ᱰᱮᱠᱮ ᱤᱭᱟᱹ ᱜᱷᱟᱥᱟᱣ ᱠᱟᱛᱮ, ᱦᱟᱸᱰᱮ ᱱᱟᱰᱮ ᱠᱟᱹᱢᱤ ᱠᱟᱛᱮ ᱟᱢᱨᱮᱱ ᱠᱩᱲᱤ ᱟᱹᱥᱩᱞᱮ ᱠᱟᱱᱟ᱾ ᱢᱟᱱᱮ ᱪᱮᱫ ᱞᱮᱠᱟᱱ ᱵᱷᱤᱲᱣᱟᱹ ᱦᱚᱲ ᱟᱢ ᱫᱚ, ᱵᱟᱯᱨᱮ ᱵᱟᱯᱨᱮ, ᱱᱚᱝᱠᱟᱱ ᱱᱤᱨᱞᱚᱡᱽᱡᱚ ᱦᱚᱲ ᱫᱚ ᱯᱨᱤᱛᱷᱤᱵᱤ ᱨᱮ ᱵᱟᱹᱧ ᱧᱮᱞ ᱟᱠᱟᱫ ᱠᱚᱣᱟ᱾ ᱱᱩᱭ ᱞᱚᱵᱚ ᱦᱟᱸᱥᱫᱟ ᱧᱮᱞ ᱠᱟᱛᱮ ᱛᱚᱵᱮ ᱟᱹᱱᱤᱡ ᱤᱧ ᱵᱩᱡᱽ ᱠᱮᱫᱟ᱾ ᱞᱟᱦᱟ ᱛᱮᱫᱚ ᱢᱮᱱᱮᱫ ᱛᱟᱦᱮᱱᱟ ᱡᱟᱹᱱᱤᱡ ᱦᱟᱱᱟ ᱵᱷᱤᱰᱤᱭᱳ ᱠᱚ, ᱵᱤᱫᱮᱥ ᱨᱮ ᱵᱷᱤᱰᱤᱭᱳ ᱡᱩᱛᱮᱫ ᱛᱟᱦᱮᱱᱟ, ᱤᱧ ᱫᱚ ᱢᱮᱱᱫᱟ ᱡᱟᱹᱱᱤᱡ ᱱᱩᱭ ᱫᱚ ᱠᱷᱩᱵ ᱵᱷᱟᱹᱞᱤ ᱦᱚᱲ ᱠᱟᱱᱟᱭ, ᱰᱟᱺᱜᱩᱣᱟᱹ ᱜᱮᱭᱟᱭ ᱡᱟᱹᱱᱤᱡ, ᱟᱡ ᱨᱮᱱ ᱜᱟᱨᱞᱯᱷᱨᱮᱱᱰ ᱥᱚᱸᱜᱮ ᱫᱟᱬᱟ ᱵᱟᱲᱟᱭ ᱠᱟᱱᱟ, ᱠᱷᱩᱵ ᱵᱷᱟᱹᱞᱤ ᱦᱚᱲ ᱠᱟᱱᱟᱭ᱾ ᱳ ᱵᱟᱵᱟ, ᱱᱚᱣᱟ ᱜᱷᱚᱴᱚᱱᱟ ᱵᱩᱡᱽ ᱧᱟᱢ ᱠᱮᱫ ᱱᱩᱭ ᱫᱚ ᱪᱷᱟᱹᱜᱩᱞᱤᱭᱟᱹᱧ ᱢᱚᱱᱮᱭᱮ ᱠᱟᱱ᱾ ᱠᱷᱩᱵ ᱥᱚᱢᱢᱟᱱ ᱛᱟᱦᱮᱸ ᱠᱟᱱ ᱛᱤᱧᱟᱹ ᱱᱩᱭ ᱤᱭᱟᱹ ᱨᱮ, ᱡᱮ ᱱᱩᱭ ᱫᱚ ᱵᱷᱟᱹᱞᱤ ᱠᱟᱱᱟᱭ, ᱡᱟᱦᱟᱱᱟᱜ ᱮᱢ ᱡᱩᱛᱩᱜ ᱠᱷᱟᱱ ᱱᱩᱭ ᱞᱮᱠᱟ ᱡᱩᱛᱩᱜ ᱢᱮ᱾ ᱟᱨ ᱱᱤᱛᱚᱜ ᱤᱧ ᱵᱩᱡᱽ ᱫᱟ, ᱱᱩᱭ ᱪᱷᱟᱹᱯᱨᱤ ᱞᱮᱠᱟᱢ ᱡᱩᱛᱩᱜᱼᱟ ᱵᱟᱝ, ᱟᱢᱟᱜ ᱡᱤᱱᱫᱮᱜᱤ ᱡᱷᱟᱹᱱᱰ ᱪᱟᱵᱟᱜ ᱛᱟᱢᱟ᱾ ᱱᱤᱨᱞᱚᱡᱽᱡᱚ ᱜᱮ ᱱᱮ, ᱚᱲᱟᱜ ᱨᱮ ᱵᱟᱹᱦᱩ ᱛᱟᱦᱮᱱ ᱛᱩᱞᱩᱡ ᱦᱟᱹᱱᱤ ᱰᱟᱺᱜᱩᱣᱟᱹ ᱠᱩᱲᱤ ᱥᱚᱸᱜᱮ ᱦᱟᱹᱱᱤ ᱫᱮᱥ ᱵᱤᱫᱮᱥᱮ ᱫᱟᱬᱟᱱ ᱠᱟᱱᱟ, ᱟᱨ ᱢᱤᱫᱴᱮᱡ ᱤᱭᱟᱹ ᱨᱮ, ᱨᱩᱢ ᱨᱮᱜᱮ ᱠᱤᱱ ᱛᱟᱦᱮᱱ ᱠᱟᱱᱟ, ᱢᱤᱫᱴᱮᱡ ᱵᱮᱰ ᱨᱮᱜᱮ ᱠᱤᱱ ᱛᱟᱦᱮᱱ ᱠᱟᱱᱟ᱾ ᱛᱚ ᱜᱟᱯᱟ ᱠᱚᱫᱚ ᱵᱟᱝ ᱦᱩᱭᱩᱜ ᱠᱟᱱᱟ, ᱵᱟᱹᱦᱩ ᱛᱟᱦᱮᱱ ᱛᱩᱞᱩᱡ ᱦᱟᱹᱱᱤ ᱮᱴᱟᱜ ᱠᱩᱲᱤ ᱠᱚᱢ ᱜᱷᱟᱯᱟ ᱜᱷᱟᱯᱮᱫ ᱠᱚᱣᱟ᱾ ᱪᱷᱤ, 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 ᱟᱢ ᱫᱚ ᱪᱮᱫ ᱞᱮᱠᱟᱱ ᱪᱷᱟᱹᱜᱩᱞᱤᱭᱟᱹ? ᱱᱤᱨᱞᱚᱡᱽᱡᱚ ᱜᱮ ᱱᱮ ᱮᱢ᱾ ᱪᱷᱤ, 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 ᱪᱷᱤ᱾ ᱩᱱᱟᱹᱜ ᱜᱮ ᱡᱩᱫᱤ ᱫᱮᱫᱮᱲ ᱨᱮᱭᱟᱜ ᱥᱚᱠ ᱛᱟᱢ ᱵᱟ, ᱛᱟᱦᱞᱮ ᱢᱮᱨᱚᱢ ᱡᱚᱱᱢᱚᱢ ᱟᱹᱜᱩ ᱠᱮᱭᱟ, ᱪᱷᱟᱹᱜᱩᱞᱤᱭᱟᱹ ᱜᱟᱲᱟᱝ ᱜᱮ ᱱᱮ, ᱢᱮᱨᱚᱢ ᱡᱚᱱᱢᱚᱢ ᱟᱹᱜᱩ ᱠᱮᱭᱟ, ᱢᱮᱨᱚᱢ ᱯᱟᱴᱷᱟ ᱡᱚᱱᱢᱚᱢ ᱟᱹᱜᱩ ᱠᱮᱭᱟ, ᱡᱟᱦᱟᱸ ᱛᱤᱱᱟᱹᱜ ᱢᱮᱨᱚᱢᱮᱢ ᱫᱮᱲ ᱠᱮᱠᱚᱣᱟ, ᱚᱠᱚᱭ ᱜᱮ ᱪᱮᱫ ᱵᱟᱭ ᱢᱮᱱ ᱠᱮᱢᱟ᱾ ᱴᱷᱤᱠ ᱵᱚᱞᱮᱪᱷᱤᱥ᱾ ᱫᱮᱲᱟᱣ ᱛᱟ ᱡᱩᱫᱤ ᱟᱨᱚ ᱡᱩᱫᱤ ᱢᱚᱴᱟ ᱥᱚᱴᱟ ᱯᱟᱴᱷᱟᱢ ᱡᱚᱱᱢᱚ ᱟᱹᱜᱩ ᱠᱮᱭᱟ ᱵᱟᱝ, ᱛᱟᱦᱞᱮ ᱮᱴᱟᱜ ᱦᱚᱲ ᱟᱨᱚ ᱠᱚ ᱢᱮᱨᱚᱢ ᱠᱚ ᱟᱹᱜᱩ ᱠᱮᱭᱟ ᱡᱮ ᱱᱩᱭ ᱦᱚᱸ ᱫᱮᱲᱮ ᱛᱟᱞᱮ ᱢᱮ, ᱮᱸᱰᱮᱠᱷᱟᱱ ᱱᱚᱝᱠᱟᱱᱤᱡ ᱜᱮ ᱯᱟᱴᱷᱟᱭ ᱡᱚᱱᱢᱚᱜᱼᱟ᱾ ᱱᱤᱨᱞᱚᱡᱽᱡᱚ ᱜᱮ ᱱᱮ, ᱟᱢ ᱫᱚ ᱪᱷᱟᱹᱜᱩᱞᱤᱭᱟᱹ ᱠᱷᱚᱡ ᱦᱚᱸ ᱩᱨᱫᱷᱤᱢ ᱫᱩᱭᱟ᱾ ᱱᱤᱨᱞᱚᱡᱽᱡᱚ ᱜᱟᱲᱟᱝ ᱜᱮ ᱱᱮ, ᱢᱟᱱᱮ ᱪᱮᱫ ᱤᱧ ᱢᱮᱱᱟ, ᱵᱷᱟᱥᱟ ᱵᱟᱹᱧ ᱵᱩᱡᱽ ᱧᱟᱢ ᱫᱟ, ᱚᱱᱟ ᱞᱟᱹᱜᱤᱫ ᱟᱴᱠᱟᱣ ᱟᱴᱠᱟᱣ ᱛᱤᱧ ᱢᱮᱱ ᱮᱫᱟ, ᱩᱱᱟᱹᱜ ᱨᱟᱸᱜᱟᱣ᱾ ᱫᱮᱲᱟᱣᱟ ᱛᱟ, ᱟᱢ ᱦᱚᱛᱮᱡ ᱛᱮ ᱢᱤᱫᱴᱮᱡ ᱠᱩᱲᱤ ᱤᱭᱟᱹ ᱠᱮᱫᱟ, ᱥᱩᱥᱟᱭᱤᱰ ᱠᱮᱫᱟᱭ, ᱰᱷᱮᱢᱱᱟ ᱜᱮ ᱱᱮ ᱮᱢ᱾ ᱥᱩᱫᱷᱩ ᱜᱮ ᱥᱩᱥᱟᱭᱤᱰ ᱠᱟᱫᱟ, ᱱᱤᱥᱪᱚᱭ ᱟᱢ ᱡᱟᱦᱟᱱᱟᱜ ᱮᱢ ᱦᱮᱨᱮᱥᱢᱮᱱᱴ ᱟᱠᱟᱫᱮᱭᱟ᱾ ᱱᱤᱨᱞᱚᱡᱽᱡᱚ ᱜᱟᱲᱟᱝ ᱜᱮ ᱱᱮ ᱮᱢ᱾ ᱩᱱᱟᱹᱜ ᱜᱮ ᱨᱚᱥ ᱫᱮᱡ ᱠᱟᱜ ᱢᱮ ᱡᱮ ᱩᱱᱤ ᱦᱮᱨᱮᱥᱢᱮᱱᱴ ᱮᱢ ᱫᱷᱩᱨᱟᱹᱣ ᱮᱱᱟ, ᱵᱷᱤᱰᱤᱭᱳ ᱠᱚᱞ᱾ ᱱᱤᱨᱞᱚᱡᱽᱡᱚ ᱜᱮ ᱱᱮ ᱮᱢ᱾ ᱟᱢ ᱞᱮᱠᱟᱱ ᱫᱚ ᱢᱟᱹᱱᱢᱤ ᱡᱚᱱᱢᱚ ᱜᱮ ᱪᱟᱸᱫᱳ ᱵᱚᱸᱜᱟ ᱵᱷᱩᱞ ᱮ ᱮᱢ ᱠᱟᱜ ᱢᱮ ᱫᱚ, ᱪᱷᱟᱹᱜᱩᱞᱤᱭᱟᱹ ᱩᱱᱠᱩ ᱡᱟᱱᱣᱟᱨ ᱡᱚᱱᱢᱚ ᱮᱢ ᱞᱮᱢ ᱠᱷᱟᱱ ᱵᱷᱟᱹᱞᱤ ᱦᱩᱭ ᱠᱚᱜᱼᱟ᱾ ᱰᱷᱮᱢᱱᱟ ᱜᱟᱲᱟᱝ ᱜᱮ ᱱᱮ ᱮ᱾ ᱪᱤᱞᱤᱭᱟ ᱟᱢ ᱫᱚ ᱵᱚᱫᱟ ᱜᱟᱲᱟᱝ? ᱛᱚᱨ ᱤᱭᱟᱹ ᱥᱟᱢᱟᱝ ᱨᱮᱠᱚ ᱧᱟᱢ ᱠᱮᱢᱟ ᱵᱟᱝ, ᱞᱮᱵᱮᱫ ᱜᱚᱡ ᱠᱮᱢᱟ ᱠᱚ, ᱫᱮᱲᱟᱣᱟ ᱛᱟᱢ ᱜᱮ ᱱᱮ ᱮ᱾ ᱛᱟᱣ ᱥᱚᱛᱛᱚ᱾ ᱟᱨ ᱡᱟᱦᱟᱸᱭ ᱱᱩᱭ ᱠᱚ ᱥᱟᱯᱳᱨᱴ ᱠᱟᱱᱟ, ᱩᱱᱠᱩ ᱢᱟ ᱟᱨᱚ ᱵᱷᱤᱲᱣᱟᱹ, ᱫᱮᱲᱟᱣᱟ ᱛᱟ᱾ ᱡᱟᱦᱟᱸ ᱛᱤᱥᱚᱜ ᱜᱟᱯᱟ ᱡᱩᱫᱤ ᱟᱢ ᱵᱟᱹᱦᱩᱭ ᱤᱭᱟᱹᱭᱮᱭᱟ, ᱟᱢ ᱵᱟᱹᱦᱩ ᱵᱟᱠᱷᱟᱡ ᱟᱢ ᱜᱚ ᱵᱟᱠᱷᱟᱡ ᱟᱢ ᱵᱳᱱᱮ ᱫᱮᱲ ᱯᱨᱮᱜᱱᱮᱱᱴ ᱮᱭᱟ, ᱛᱚᱠᱷᱚᱱ ᱪᱮᱫ ᱮᱢ ᱪᱤᱠᱟᱹᱭᱟ? ᱛᱚᱠᱷᱚᱱ ᱦᱚᱸᱢ ᱥᱟᱯᱳᱨᱴ ᱮᱭᱟ? ᱫᱮᱲᱟᱣᱟ ᱛᱟ, ᱱᱤᱛᱚᱜ ᱫᱚ ᱦᱚᱲ ᱨᱮᱱ ᱠᱩᱲᱤ ᱤᱭᱟᱹ ᱠᱟᱛᱮ ᱫᱚ ᱠᱷᱩᱵ ᱥᱟᱯᱳᱨᱴ᱾ ᱢᱟᱫᱟᱨᱤ ᱪᱩᱫ ᱜᱮ ᱱᱮ ᱮᱢ᱾ ᱡᱟᱛᱮ ᱩᱱᱤ ᱠᱩᱲᱤ ᱡᱟᱥᱴᱤᱥ ᱮ ᱧᱟᱢ, ᱚᱱᱟ ᱞᱟᱹᱜᱤᱫ ᱫᱷᱟᱱᱫᱟᱭ ᱯᱮ, ᱚᱱᱟ ᱫᱷᱟᱱᱫᱟᱭ ᱯᱮ, ᱡᱟᱛᱮ ᱩᱱᱟᱹᱜ ᱤᱭᱟᱹ ᱠᱟᱛᱮ ᱮ ᱜᱚᱡ ᱟᱠᱟᱱᱟᱭ, ᱱᱩᱭ ᱦᱮᱨᱮᱥᱢᱮᱱᱴ ᱠᱟᱛᱮ ᱩᱱᱟᱹᱜ ᱤᱭᱟᱹ ᱥᱩᱥᱟᱭᱤᱰ ᱠᱟᱫᱟᱭ, ᱛᱚ ᱩᱱᱤ ᱡᱟᱛᱮ ᱡᱟᱥᱴᱤᱥ ᱮ ᱧᱟᱢ, ᱚᱱᱟ ᱞᱟᱹᱜᱤᱫ ᱤᱭᱟᱹᱭ ᱯᱮ᱾ ᱥᱮ ᱫᱚ ᱱᱩᱭ ᱟᱨ ᱠᱚ ᱥᱟᱯᱳᱨᱴ ᱮ ᱠᱟᱱ, ᱰᱷᱮᱢᱱᱟ ᱪᱳᱫᱟ ᱜᱮ ᱱᱮ ᱮᱠᱩ᱾ ᱟᱯᱮ ᱞᱮᱠᱟᱱ ᱱᱤᱨᱞᱚᱡᱽᱡᱚ ᱦᱚᱲ ᱟᱨ ᱵᱟᱹᱱᱩᱜ ᱠᱚᱣᱟ ᱱᱚᱣᱟ ᱫᱩᱱᱤᱭᱟᱹ ᱨᱮ, ᱡᱟᱦᱟᱸᱭ ᱱᱩᱭ ᱠᱚ ᱥᱟᱯᱳᱨᱴ ᱮ ᱠᱟᱱᱟ, ᱞᱚᱵᱚ ᱜᱟᱹᱭ, ᱵᱩᱥᱲᱤ ᱜᱟᱲᱟᱝ ᱜᱮ ᱱᱮ ᱮ᱾ तुम्हें शर्म है कुछ? कुछ शर्म हया है? ᱟᱨ ᱚᱠᱚᱭ ᱚᱠᱚᱭ ᱢᱟ ᱫᱮᱲᱟ ᱵᱟᱹᱵᱩ ᱛᱟᱠᱚ ᱜᱷᱩᱥᱠᱷᱳᱨ, ᱢᱟᱫᱟᱨᱤ ᱪᱳᱫ, ᱩᱱᱠᱩ ᱜᱷᱩᱥᱠᱷᱳᱨ ᱦᱚᱸ ᱪᱮᱫ ᱮᱢ ᱵᱟᱫ ᱠᱚ, ᱩᱱᱠᱩ ᱜᱷᱩᱥᱠᱷᱳᱨ ᱦᱚᱸ ᱯᱚᱭᱥᱟ ᱡᱟᱹᱱᱤᱡ ᱮᱢ ᱠᱟᱜ ᱠᱚ ᱞᱚᱵᱚ ᱜᱟᱹᱭ, ᱚᱱᱟ ᱞᱟᱹᱜᱤᱫ ᱟᱨᱚ ᱩᱱᱤ ᱵᱟᱧᱪᱟᱣ ᱞᱟᱹᱜᱤᱫ 10 ᱠᱷᱟᱱ ᱵᱷᱤᱰᱤᱭᱳ ᱠᱚ ᱡᱩᱛ ᱠᱟᱫᱟ᱾ ᱩᱱᱤ ᱠᱩᱲᱤ ᱠᱚᱠᱚ ᱫᱳᱥᱮ ᱠᱟᱱᱟ ᱡᱮ ᱱᱩᱭ ᱠᱩᱲᱤ ᱦᱟᱹᱱᱤ ᱥᱚᱸᱜᱮ ᱱᱩᱭ ᱥᱚᱸᱜᱮ ᱨᱤᱞᱮᱥᱚᱱ ᱛᱟᱦᱮᱸ ᱞᱮᱱ ᱛᱟᱭᱟ᱾ ᱵᱷᱩᱥᱲᱤ ᱪᱳᱫ, ᱯᱟᱥᱮ ᱩᱱᱤ ᱜᱮ, ᱩᱱᱤ ᱫᱤᱠᱩ ᱠᱚᱲᱟ ᱥᱚᱸᱜᱮ ᱨᱤᱞᱮᱥᱚᱱ ᱛᱟᱦᱮᱸ ᱠᱟᱱᱟ, ᱯᱟᱥᱮ ᱫᱤᱠᱩ ᱠᱚᱲᱟ ᱜᱮ ᱦᱮᱨᱮᱥᱢᱮᱱᱴ ᱠᱟᱱ᱾ ᱟᱵᱮ ᱵᱷᱩᱥᱲᱤ ᱣᱟᱞᱟ, ᱚᱱᱟ ᱥᱟᱢᱟᱱᱱᱚ ᱵᱩᱫᱽᱫᱷᱤ ᱵᱟᱹᱱᱩᱜ ᱛᱟᱢᱟ, ᱫᱮᱲᱟ ᱛᱟᱢ? ᱩᱱ ᱥᱚᱢᱚᱭ ᱡᱚᱠᱷᱚᱱᱮ ᱛᱟᱦᱮᱸ ᱠᱟᱱᱟ, ᱵᱨᱮᱠᱟᱯ ᱠᱟᱱᱟ, ᱛᱚᱵᱮ ᱛᱚ ᱱᱩᱭ ᱥᱚᱸᱜᱮ ᱫᱚ ᱫᱩᱞᱟᱹᱲ ᱨᱮ ᱦᱮᱱᱟᱭ ᱠᱟᱫᱮᱭᱟ᱾ ᱢᱟᱫᱟᱨᱤ ᱱᱩᱭ ᱥᱚᱸᱜᱮ ᱥᱚᱢᱯᱚᱨᱠᱚ ᱛᱮ ᱛᱟᱦᱮᱸ ᱠᱟᱛᱮ ᱫᱮᱥ ᱵᱤᱫᱮᱥ ᱮ ᱫᱟᱬᱟᱱ ᱠᱟᱱᱟ, ᱚᱱᱟ ᱵᱩᱫᱽᱫᱷᱤ ᱵᱟᱹᱱᱩᱜ ᱛᱟᱢᱟ? ᱫᱮᱲᱟ ᱛᱟᱢ ᱩᱱᱤ ᱫᱤᱠᱩ ᱠᱚᱲᱟ ᱥᱚᱸᱜᱮ ᱵᱨᱮᱠᱟᱯ ᱠᱟᱜ ᱛᱮᱜᱮ ᱛᱚ᱾ ᱰᱷᱤᱢᱱᱤ ᱮᱸᱜᱟᱲᱟ, ᱠᱳᱱᱳ ᱵᱩᱫᱽᱫᱷᱤ ᱫᱚ ᱵᱟᱝ ᱫᱚ ᱰᱮᱠᱮ ᱵᱷᱩᱜᱟᱹᱜ ᱨᱮ ᱦᱮᱱᱟᱜ ᱛᱟᱢ, ᱵᱟᱝ ᱫᱚ ᱚᱠᱟᱨᱮ ᱦᱮᱱᱟᱜ ᱛᱟᱢ᱾ ᱵᱚᱞᱛᱮ ᱯᱟᱨᱵᱚ ᱱᱟ᱾ ᱥᱮ ᱟᱢ ᱦᱚᱸ ᱩᱱᱤ ᱤᱭᱟᱹᱣᱟᱜ ᱜᱮ ᱞᱚᱡ ᱮᱢ ᱠᱩᱥᱤᱭᱟᱛᱟᱭ ᱠᱟᱱᱟ, ᱞᱚᱵᱚ ᱜᱟᱹᱭᱟᱜ ᱜᱮ ᱞᱚᱡ ᱪᱚᱯᱚᱡ ᱦᱚᱪᱚ ᱠᱟᱜ ᱢᱮ ᱥᱮ ᱰᱮᱠᱮ ᱨᱮ ᱠᱷᱳᱲ ᱠᱟᱜ ᱢᱮ ᱡᱮ ᱩᱱᱤ ᱜᱮᱢ ᱥᱟᱯᱳᱨᱴ ᱠᱟᱱᱟ, ᱡᱮ ᱱᱩᱭᱟᱜ ᱞᱚᱡ ᱡᱩᱫᱤ, ᱱᱩᱭ ᱡᱩᱫᱤ ᱡᱮᱞᱚᱜ ᱟᱭ ᱛᱟᱦᱚᱞᱮ ᱞᱚᱡ ᱫᱚ ᱚᱠᱚᱭ ᱮᱢᱤᱧᱟ? ᱚᱱᱟ ᱞᱟᱹᱜᱤᱫ ᱡᱟᱹᱱᱤᱡ ᱮᱢ ᱵᱟᱧᱪᱟᱣᱮ ᱠᱟᱱᱟ᱾ ᱰᱷᱮᱝᱱᱟ ᱪᱳᱫᱟ ᱜᱮ ᱱᱮ ᱮᱢ᱾ ᱵᱚᱞᱮᱱ ᱠᱤ? ᱩᱱᱟᱹᱜ ᱜᱮ ᱡᱩᱫᱤ ᱥᱟᱹᱫᱷᱩ ᱠᱟᱱ ᱠᱷᱟᱡ ᱫᱚ ᱪᱟᱜ ᱤᱭᱟᱹ ᱵᱟᱲᱟᱭ, ᱪᱩᱠᱩ ᱵᱟᱲᱟᱭ ᱠᱟᱱᱟᱭ? ᱯᱩᱞᱤᱥ ᱴᱷᱮᱡ ᱪᱟᱜ ᱪᱩᱠᱩ ᱵᱟᱲᱟᱭ ᱠᱟᱱᱟ, ᱦᱟᱸᱰᱮ ᱱᱟᱰᱮ ᱪᱟᱜ ᱯᱮ ᱪᱩᱠᱩ ᱵᱟᱲᱟᱭ ᱠᱟᱱᱟ? ᱥᱟᱢᱟᱝ ᱨᱮ ᱥᱚᱫᱚᱨ ᱨᱮ ᱩᱰᱩᱝ ᱮᱯᱮ, ᱡᱟᱛᱮ ᱯᱩᱞᱤᱥ ᱠᱚ ᱤᱭᱟᱹᱭ ᱥᱟᱵᱮ, ᱡᱟᱛᱮ ᱤᱭᱟᱹ ᱤᱱᱵᱷᱮᱥᱴᱤᱜᱮᱥᱚᱱ ᱦᱩᱭᱩᱜ, ᱛᱚᱵᱮ ᱛᱚ ᱫᱩᱫᱷ ᱠᱟ ᱫᱩᱫᱷ ᱯᱟᱱᱤ ᱠᱟ ᱯᱟᱱᱤᱜᱼᱟ᱾ ᱛᱚᱵᱮ ᱪᱩᱠᱩ ᱵᱟᱲᱟᱭ ᱠᱟᱱᱟ, ᱪᱩᱠᱩ ᱵᱟᱲᱟᱭ ᱠᱟᱱ ᱠᱷᱟᱡ ᱫᱚ ᱱᱤᱥᱪᱚᱭ ᱱᱚᱣᱟ ᱜᱮ ᱯᱨᱚᱢᱟᱱᱚᱜ ᱠᱟᱱᱟ ᱡᱮ ᱱᱩᱭ ᱜᱮ ᱤᱭᱟᱹ ᱠᱟᱱᱟᱭ, ᱫᱳᱥᱤ ᱠᱟᱱᱟᱭ, ᱚᱱᱟ ᱞᱟᱹᱜᱤᱫ ᱫᱚ ᱪᱩᱠᱩ ᱵᱟᱲᱟᱭ ᱠᱟᱱᱟᱭ᱾ ᱤᱧ ᱡᱩᱫᱤ ᱵᱟᱹᱧ ᱫᱳᱥᱟ ᱟᱨᱤᱧ ᱪᱩᱠᱩ ᱵᱟᱲᱟᱭᱟ, ᱛᱚ ᱦᱚᱲ ᱫᱚᱠᱚ ᱪᱮᱫ ᱠᱚ ᱢᱮᱱᱟ? ᱤᱧ ᱡᱩᱫᱤ ᱵᱟᱹᱧ ᱫᱳᱥᱟ, ᱛᱟᱦᱚᱞᱮ ᱯᱩᱞᱤᱥ ᱴᱷᱮᱡ ᱪᱟᱞᱟᱣ ᱠᱟᱛᱮ ᱥᱟᱵ ᱦᱚᱪᱚᱜᱼᱟ, ᱥᱮ ᱫᱚ ᱱᱩᱭ ᱫᱚ ᱪᱩᱠᱩ ᱵᱟᱲᱟᱭ ᱠᱟᱱᱟ᱾ ᱤᱧ ᱫᱚ ᱞᱟᱦᱟ ᱛᱮᱫᱚᱧ ᱢᱚᱱᱮᱭᱮᱫ ᱛᱟᱦᱮᱱᱟ ᱡᱮ ᱱᱩᱭ ᱫᱚ ᱠᱷᱩᱵ ᱵᱷᱟᱹᱞᱤ ᱦᱚᱲ ᱠᱟᱱᱟᱭ, ᱱᱩᱭ ᱞᱮᱠᱟᱱ ᱦᱚᱲ ᱯᱨᱤᱛᱷᱤᱵᱤ ᱨᱮ ᱵᱟᱹᱱᱩᱜ ᱟᱠᱟᱫ ᱠᱚᱣᱟ᱾ ᱥᱟᱹᱨᱤᱱᱟᱜ ᱜᱮ ᱱᱚᱝᱠᱟᱱ ᱫᱚᱜᱽᱞᱟ ᱦᱚᱲ ᱫᱚ ᱯᱨᱤᱛᱷᱤᱵᱤ ᱨᱮ ᱵᱟᱹᱱᱩᱜ ᱟᱠᱟᱫ ᱠᱚᱣᱟ᱾ নিঃসন্দেহে তুই ঠিক কথা বলেছিস। ᱵᱟᱹᱦᱩ ᱦᱮᱱᱟᱭ ᱛᱟᱢᱟ, ᱩᱱᱤ ᱢᱟ ᱵᱟᱢ ᱯᱩᱪᱷᱟᱹᱨᱟᱭ ᱠᱟᱱ, ᱠᱷᱟᱹᱞᱤ ᱩᱱᱠᱩ ᱰᱟᱺᱜᱩᱣᱟᱹ ᱠᱩᱲᱤᱭᱟᱜ ᱪᱩᱪᱩᱡ ᱠᱟᱱᱟ, ᱥᱤᱞ ᱫᱚ ᱨᱟᱹᱯᱩᱫ ᱥᱟᱱᱟᱭᱮᱫ ᱢᱮᱭᱟ ᱥᱮ ᱪᱮᱫ? ᱫᱟᱲᱟᱣ ᱟᱛᱟᱢ, ᱚᱱᱟ ᱞᱟᱹᱜᱤᱫ ᱠᱷᱟᱹᱞᱤ ᱰᱟᱺᱜᱩᱣᱟᱹ ᱠᱩᱲᱤ ᱜᱮᱢ ᱯᱟᱸᱡᱟᱭᱮᱫ ᱠᱚᱣᱟ᱾ ᱟᱢ ᱵᱟᱹᱦᱩ ᱱᱚᱛᱮᱢ ᱫᱟᱹᱲ ᱯᱨᱮᱜᱱᱮᱱᱴ ᱠᱟᱫᱮ, ᱢᱤᱫᱴᱮᱡ ᱠᱩᱲᱤᱢ ᱡᱚᱱᱢᱚ ᱦᱚᱪᱚ ᱠᱟᱫᱮ, ᱩᱱᱤ ᱫᱚ ᱦᱟᱱᱮᱢ ᱦᱚᱛ ᱯᱷᱮᱞᱟᱣ ᱠᱟᱫᱮᱭᱟ, ᱠᱷᱟᱹᱞᱤ ᱰᱟᱺᱜᱩᱣᱟᱹ ᱠᱩᱲᱤ ᱜᱮᱢ ᱯᱟᱸᱡᱟ ᱵᱟᱲᱟᱭᱮᱫ ᱠᱚᱣᱟ᱾ ᱱᱤᱨᱞᱚᱡᱽᱡᱚ ᱮᱸᱜᱽᱨᱟᱝ ᱨᱮ ᱵᱟᱯᱞᱟ ᱨᱮ ᱪᱮᱫ ᱫᱚᱨᱠᱟᱨ? ᱚᱱᱠᱟ ᱜᱮ ᱵᱷᱤᱲᱣᱟᱹ ᱜᱮᱢ ᱛᱟᱦᱮᱸ ᱠᱚᱜᱼᱟ᱾ ᱮᱸᱰᱮᱠᱷᱟᱱ ᱦᱟᱹᱱᱤ ᱱᱟᱹᱭ ᱠᱩᱲᱤ, ᱦᱟᱹᱱᱤ ᱠᱩᱲᱤ, ᱱᱟᱹᱭ ᱠᱩᱲᱤ, ᱤᱭᱟᱹ ᱫᱮᱥ ᱵᱤᱫᱮᱥ ᱤᱫᱤ ᱠᱟᱛᱮ ᱚᱸᱰᱮ ᱜᱮᱢ ᱴᱟᱯᱟᱴᱩᱯᱤ ᱠᱚᱣᱟ᱾ ᱡᱷᱟᱞᱠᱟ ᱜᱮ ᱱᱮ ᱮᱢ᱾ ᱪᱤᱞᱤ ᱵᱤᱫᱷᱩᱣᱟᱹᱭᱟ? ᱱᱩᱭ ᱢᱟ ᱪᱮᱫ ᱩᱱᱠᱩ ᱚᱲᱟᱜ ᱨᱮᱱ ᱦᱚᱲ ᱦᱚᱸ ᱥᱮ ᱚᱱᱠᱟ ᱜᱮ᱾ ᱟᱡ ᱫᱤᱫᱤ ᱜᱷᱟᱱᱮ ᱜᱮ ᱢᱮᱱᱫᱟ ᱩᱱᱤ ᱫᱚ ᱟᱞᱮ ᱨᱮᱱ ᱵᱟᱹᱦᱩ ᱵᱟᱝ ᱠᱟᱱᱟᱭ, ᱜᱷᱟᱱᱮ ᱜᱮ ᱢᱮᱱᱫᱟ ᱩᱱᱤ ᱫᱚ ᱟᱞᱮ ᱨᱮᱱ ᱵᱟᱹᱦᱩ ᱠᱟᱱᱟᱭ, ᱜᱤᱫᱽᱨᱟᱹ ᱫᱚ ᱟᱞᱮ ᱨᱮᱱ ᱵᱟᱝ ᱠᱟᱱᱟᱭ᱾ ᱩᱱᱤ ᱪᱮᱫ ᱢᱮᱱ ᱦᱚᱪᱚ ᱠᱮᱫᱟ ᱩᱱᱤ ᱵᱷᱩᱥᱲᱤ? ᱨᱟᱹᱱᱰᱤ ᱜᱮ ᱱᱮ᱾ ᱜᱷᱟᱱᱮ ᱜᱮ ᱢᱮᱱᱫᱟ ᱱᱩᱭ ᱫᱚ ᱟᱞᱮ ᱵᱟᱹᱦᱩ ᱠᱟᱱᱟᱭ, ᱜᱷᱟᱱᱮ ᱜᱮ ᱢᱮᱱᱫᱟ ᱵᱟᱝ ᱠᱟᱱᱟᱭ᱾ ᱪᱮᱫ ᱮᱢ ᱢᱮᱱ ᱦᱚᱪᱚᱭᱮᱫᱟ? ᱡᱟᱱᱤ ᱱᱟ᱾ ᱠᱟᱛᱷᱟ ᱨᱮ ᱢᱟ ᱠᱳᱱᱳ ᱥᱮᱯ ᱜᱮ ᱵᱟᱹᱱᱩᱜ ᱮᱲᱮ᱾ ᱜᱷᱟᱱᱮ ᱜᱮ ᱢᱮᱱᱫᱟ ᱟᱞᱮ ᱵᱟᱹᱦᱩ ᱠᱟᱱᱟᱭ, ᱜᱷᱟᱱᱮ ᱜᱮ ᱢᱮᱱᱫᱟ ᱟᱞᱮ ᱵᱟᱹᱦᱩ ᱵᱟᱝ ᱠᱟᱱᱟᱭ᱾ ᱪᱮᱫ ᱮᱢ ᱢᱮᱱ ᱦᱚᱪᱚᱭᱮᱫᱟ? ᱜᱟᱯᱟ ᱫᱤᱱ ᱦᱚᱸ ᱟᱨᱚᱢ ᱢᱮᱱᱟ ᱱᱩᱭ ᱫᱚ ᱤᱧ ᱵᱚᱭᱦᱟ ᱠᱟᱱᱟᱭ, ᱟᱨᱚᱢ ᱢᱮᱱᱟ ᱵᱟᱝ ᱠᱟᱱᱟᱭ᱾ ᱟᱢ ᱥᱟᱢᱟᱝ ᱨᱮ ᱩᱱᱤ ᱡᱟᱦᱟᱸᱭ ᱟᱢ ᱵᱟᱭ ᱫᱩᱲᱩᱵ ᱠᱟᱱ, ᱩᱱᱤ ᱦᱚᱸ ᱢᱮᱱᱟ ᱱᱩᱭ ᱫᱚ ᱤᱧ ᱵᱟ ᱵᱟᱝ ᱠᱟᱱᱟᱭ᱾ ᱟᱦᱟᱨᱮ, ᱠᱤ ᱠᱚᱱ? ᱢᱮᱱ ᱦᱩᱭ ᱫᱟᱲᱮᱭᱟᱜᱼᱟ ᱱᱩᱭ ᱨᱤᱱᱰᱤᱭᱟᱜ ᱫᱚ ᱠᱳᱱᱳ ᱵᱤᱥᱥᱟᱹᱥ ᱵᱟᱹᱱᱩᱜᱼᱟ᱾ ᱡᱚᱠᱷᱚᱱ ᱱᱚᱝᱠᱟᱭ ᱢᱮᱱ ᱫᱟᱲᱮᱭᱟᱜ ᱠᱟᱱᱟ ᱡᱮ ᱱᱩᱭ ᱫᱚ ᱟᱞᱮ ᱵᱟᱹᱦᱩ ᱵᱟᱝ ᱠᱟᱱᱟᱭ, ᱟᱨ ᱠᱷᱟᱱᱮᱠ ᱟᱨ ᱮᱴᱟᱜ ᱦᱚᱲ ᱴᱷᱮᱱ ᱫᱚ ᱢᱮᱱᱫᱟ ᱱᱩᱭ ᱫᱚ ᱟᱞᱮ ᱵᱟᱹᱦᱩ ᱠᱟᱱᱟᱭ, ᱜᱤᱫᱽᱨᱟᱹ ᱫᱚ ᱵᱟᱝ ᱠᱟᱱᱟᱭ, ᱛᱚ ᱱᱤᱥᱪᱳᱭ ᱱᱩᱭ ᱫᱚ ᱦᱟᱱᱟ ᱠᱚᱦᱚᱸᱭ ᱢᱮᱱ ᱫᱟᱲᱮᱭᱟᱜᱼᱟ ᱡᱮ ᱱᱩᱭ ᱫᱚ ᱤᱧ ᱵᱟ ᱠᱟᱱᱟᱭ, ᱵᱟᱝ ᱠᱟᱱᱟᱭ, ᱱᱩᱭ ᱫᱚ ᱤᱧ ᱵᱚᱭᱦᱟ ᱦᱚᱸ ᱵᱟᱝ ᱠᱟᱱᱟᱭ, ᱚᱱᱟ ᱦᱚᱸᱭ ᱢᱮᱱ ᱫᱟᱲᱮᱭᱟᱜᱼᱟ᱾ ᱱᱩᱠᱩ ᱵᱟᱨᱚ ᱪᱷᱩᱛᱨᱤ ᱦᱚᱲ ᱠᱟᱱᱟ ᱠᱚ, ᱰᱮᱠᱮ ᱠᱷᱚᱡ ᱦᱚᱸᱠᱚ ᱢᱚᱪᱟ ᱫᱟᱲᱮᱭᱟᱜᱼᱟ, ᱢᱚᱪᱟ ᱠᱷᱚᱡ ᱦᱚᱸᱠᱚ ᱢᱚᱪᱟ ᱫᱟᱲᱮᱭᱟᱜ ᱜᱮ᱾ शाबाश बेटा, बहुत बढ़िया। ᱡᱟᱭᱦᱳᱠ, ᱛᱤᱱᱟᱹᱜ ᱜᱨᱚᱥ ᱠᱚ ᱱᱩᱠᱩ ᱫᱚ ᱞᱟᱡᱟ ᱥᱚᱨᱚᱢ ᱵᱟᱹᱱᱩᱜ ᱛᱟᱠᱚᱣᱟ᱾ ᱛᱚ ᱡᱟᱭᱦᱳᱠ, ᱛᱤᱱᱟᱹᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱵᱷᱤᱰᱤᱭᱳ ᱡᱩᱫᱤ ᱵᱷᱟᱞᱮ ᱦᱩᱭᱩᱜ ᱠᱷᱟᱱ ᱛᱚ ᱢᱤᱫᱴᱮᱱ ᱞᱟᱭᱤᱠ ᱮᱢᱟᱜ ᱯᱮ, ᱪᱮᱱᱮᱞ ᱡᱩᱫᱤ ᱱᱟᱣᱟ ᱠᱟᱱᱟ ᱯᱮ ᱛᱚ ᱪᱮᱱᱮᱞ ᱥᱟᱵᱥᱠᱨᱟᱭᱤᱵ ᱠᱟᱛᱮ ᱵᱮᱞ ᱜᱷᱚᱱᱴᱟ ᱡᱳᱨ ᱛᱮᱯᱮ ᱫᱟᱵᱟᱣᱟ, ᱡᱟᱛᱮ ᱱᱚᱝᱠᱟᱱᱟᱜ ᱵᱷᱤᱰᱤᱭᱳ ᱜᱮ ᱡᱚᱛᱚ ᱦᱚᱲ ᱠᱷᱚᱱ ᱞᱟᱦᱟ ᱨᱮᱯᱮ ᱧᱟᱢ᱾ ᱛᱚ ᱫᱮᱠᱷᱟ ᱦᱩᱭᱩᱜ ᱠᱟᱱᱟ ᱱᱚᱝᱠᱟ ᱜᱮ ᱮᱴᱟᱜ ᱵᱷᱤᱰᱤᱭᱳ, ᱛᱚᱠᱷᱚᱱ ᱞᱟᱹᱜᱤᱫ ᱫᱚ ᱴᱟᱴᱟ᱾